ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱜᱚᱰ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚᱵᱚᱱ ᱧᱮᱞ ᱫᱟᱲᱮᱭᱟᱜᱼᱟ ᱨᱚᱱᱚᱲ, ᱡᱟᱦᱟᱸ ᱫᱚ ᱤᱝᱞᱤᱥ ᱛᱮᱠᱚ ᱢᱮᱱ ᱮᱫᱟ ᱜᱨᱟᱢᱟᱨ᱾ ᱟᱨ ᱛᱮᱦᱮᱧ ᱫᱚ ᱨᱚᱱᱚᱲ ᱨᱮᱱᱟᱜ 5 ᱟᱱᱟᱜ ᱵᱷᱤᱰᱤᱭᱳ ᱠᱟᱱᱟ᱾ ᱡᱟᱦᱟᱸᱭ ᱠᱚ ᱡᱩᱫᱤ 1 ᱠᱷᱚᱱ 4 ᱟᱱᱟᱜ ᱵᱷᱤᱰᱤᱭᱳ ᱵᱟᱵᱚᱱ ᱧᱮᱞ ᱠᱟᱜᱼᱟ, ᱯᱞᱮᱞᱤᱥᱴ ᱨᱮ ᱢᱮᱱᱟᱜᱼᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱟᱨ ᱛᱮᱦᱮᱧ ᱫᱚᱵᱚᱱ ᱯᱟᱲᱦᱟᱣᱟ ᱟᱹᱲᱟᱹ ᱠᱚ ᱨᱮᱭᱟᱜ ᱯᱟᱹᱨᱤᱥ ᱟᱨ ᱯᱟᱹᱨᱥᱤ ᱧᱩᱛᱩᱢ ᱠᱚ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱱᱚᱣᱟ ᱵᱟᱨᱭᱟ ᱥᱟᱛᱟᱢ ᱨᱮ ᱪᱮᱫ ᱮᱢ ᱟᱠᱟᱫᱼᱟ, ᱚᱱᱟ ᱵᱚᱱ ᱵᱟᱰᱟᱭ ᱫᱟᱲᱮᱭᱟᱜᱼᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚ ᱧᱮᱞᱮᱫᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱫᱮᱞᱟ ᱛᱟᱦᱚᱞᱮ ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱥᱟᱱᱟᱢ ᱠᱚ ᱟᱨᱫᱟᱥ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱵᱚᱱ ᱯᱟᱲᱦᱟᱣᱟ ᱟᱹᱲᱟᱹ ᱠᱚ ᱨᱮᱭᱟᱜ ᱯᱟᱹᱨᱤᱥ᱾ ᱟᱹᱲᱟᱹ ᱠᱚ ᱨᱮᱭᱟᱜ ᱯᱟᱹᱨᱤᱥ ᱢᱮᱱ ᱞᱮᱠᱷᱟᱱ ᱪᱮᱫ ᱵᱚ ᱵᱩᱡᱷᱟᱹᱜᱼᱟ? ᱡᱟᱦᱟᱸ ᱜᱮ ᱟᱹᱲᱟᱹ ᱠᱚ ᱢᱮᱱᱟᱜ, ᱚᱱᱟ ᱠᱚᱫᱚ ᱡᱩᱫᱟᱹ ᱡᱩᱫᱟᱹ ᱛᱚᱨᱚᱱ ᱨᱮᱭᱟᱜ ᱠᱟᱛᱷᱟ ᱠᱚ ᱯᱚᱴᱮᱞᱟᱭ ᱟᱨ ᱚᱱᱟ ᱞᱮᱠᱟᱛᱮ ᱡᱩᱫᱟᱹ ᱡᱩᱫᱟᱹ ᱛᱷᱚᱠ ᱨᱮ ᱢᱮᱱᱟᱜᱼᱟ᱾ ᱢᱮᱱᱫᱚ ᱟᱵᱚ ᱡᱟᱦᱟᱸ ᱟᱹᱲᱟᱹ ᱵᱚ ᱞᱟᱹᱭᱮᱜᱼᱟ, ᱚᱱᱟ ᱯᱟᱹᱨᱤᱥ, ᱟᱹᱲᱟᱹ ᱠᱚ ᱨᱮᱭᱟᱜ ᱯᱟᱹᱨᱤᱥ ᱫᱚ ᱡᱟᱦᱟᱸ ᱟᱹᱲᱟᱹ ᱜᱮ ᱢᱮᱱᱟᱜᱼᱟ, ᱟᱵᱚ ᱫᱷᱟᱹᱨᱛᱤ ᱨᱮ ᱡᱟᱦᱟᱸ ᱛᱤᱱᱟᱹᱜ ᱟᱹᱲᱟᱹ ᱜᱮ ᱢᱮᱱᱟᱜᱼᱟ, ᱚᱱᱟ ᱠᱚᱫᱚ ᱡᱩᱫᱟᱹ ᱡᱩᱫᱟᱹ ᱛᱚᱨᱚᱱ ᱨᱮᱭᱟᱜ ᱠᱟᱛᱷᱟ ᱠᱚ ᱯᱚᱴᱮᱞᱟᱭ᱾ ᱢᱮᱱᱫᱚ ᱵᱷᱤᱱᱟᱹ ᱵᱷᱤᱱᱟᱹ ᱠᱟᱛᱷᱟ ᱠᱚ ᱯᱚᱴᱮᱞᱟᱭ ᱟᱨ ᱚᱱᱟ ᱞᱮᱠᱟᱛᱮ ᱡᱩᱫᱟᱹ ᱡᱩᱫᱟᱹ ᱛᱷᱚᱠ ᱨᱮ ᱢᱮᱱᱟᱜᱼᱟ᱾ ᱛᱟᱦᱚᱞᱮ ᱚᱱᱟ ᱠᱚ ᱡᱩᱫᱟᱹ ᱡᱩᱫᱟᱹ ᱛᱷᱚᱠ ᱨᱮ ᱢᱮᱱᱟᱜᱼᱟ᱾ ᱟᱵᱚ ᱵᱚ ᱢᱮᱱᱟ, ᱮ ᱦᱚ, ᱦᱟᱱᱮ ᱟᱨᱦᱚᱸ ᱦᱟᱱᱛᱮ ᱠᱷᱚᱱ ᱵᱩᱨᱩ ᱞᱮᱠᱟᱱ ᱢᱤᱫᱴᱟᱹᱝ ᱦᱮᱸᱫᱮ ᱨᱤᱢᱤᱞ ᱵᱟᱹᱭ ᱵᱟᱹᱭ ᱛᱮ ᱨᱟᱠᱟᱵ ᱦᱤᱡᱩᱜ ᱠᱟᱱᱟ᱾ ᱱᱚᱣᱟ ᱫᱚ ᱢᱤᱫᱴᱤᱡ ᱟᱹᱰᱤ ᱥᱮᱬᱟ ᱟᱹᱭᱟᱹᱛ ᱠᱟᱱᱟ, ᱢᱮᱱᱫᱚ ᱥᱮᱱᱴᱮᱱᱥ ᱠᱟᱱᱟ᱾ ᱮ ᱦᱚ, ᱦᱟᱱᱮ ᱟᱨᱦᱚᱸ ᱦᱟᱱᱛᱮ ᱠᱷᱚᱱ ᱵᱩᱨᱩ ᱞᱮᱠᱟᱱ ᱢᱤᱫᱴᱟᱹᱝ ᱦᱮᱸᱫᱮ ᱨᱤᱢᱤᱞ ᱵᱟᱹᱭ ᱵᱟᱹᱭ ᱛᱮ ᱨᱟᱠᱟᱵ ᱦᱤᱡᱩᱜ ᱠᱟᱱᱟ᱾ ᱛᱟᱦᱚᱞᱮ ᱱᱚᱰᱮ ᱱᱚᱣᱟ ᱟᱹᱭᱟᱹᱛ ᱨᱮᱱᱟᱜ ᱵᱚᱱ ᱧᱮᱞᱟ, ᱢᱤᱢᱤᱫᱴᱟᱝ ᱟᱹᱲᱟᱹ ᱵᱚᱱ ᱧᱮᱞᱟ᱾ ᱮᱦᱚ, ᱮᱦᱚ ᱫᱚ ᱦᱩᱭᱩᱜ ᱠᱟᱱᱟ ᱦᱚᱦᱚ ᱨᱮᱭᱟᱜ ᱨᱚᱲ, ᱢᱟᱱᱮ ᱦᱟᱱᱟᱣ᱾ ᱢᱤᱫ ᱦᱚᱲ ᱡᱩᱫᱤ ᱵᱚᱱ ᱞᱟᱹᱭᱟ ᱮᱦᱚ, ᱩᱱᱤ ᱵᱚᱱ ᱦᱚᱦᱚᱣᱟᱭ ᱠᱟᱱᱟ, ᱩᱱᱤ ᱵᱚᱱ ᱞᱟᱹᱭᱟᱭ ᱞᱟᱹᱜᱤᱫ, ᱚᱱᱟ ᱞᱟᱹᱜᱤᱫ ᱞᱟᱹᱭᱟ ᱮᱦᱚ᱾ ᱮᱦᱚ ᱫᱚ ᱢᱤᱫᱴᱤᱡ ᱦᱩᱭᱩᱜ ᱠᱟᱱᱟ, ᱮᱦᱚ ᱨᱮᱱᱟᱜ ᱟᱹᱲᱟᱹ ᱨᱮᱱᱟᱜ ᱢᱤᱫᱴᱤᱡ ᱦᱩᱭᱩᱜ ᱠᱟᱱᱟ ᱦᱚᱦᱚᱭ ᱨᱮᱭᱟᱜ ᱨᱚᱲ, ᱢᱟᱱᱮ ᱦᱚᱦᱚᱭ ᱨᱮᱭᱟᱜ ᱨᱚᱲ ᱫᱚ ᱦᱩᱭᱩᱜ ᱠᱟᱱᱟ ᱮᱦᱚ᱾ ᱱᱚᱣᱟ ᱫᱚ ᱦᱟᱱᱟᱣ ᱠᱟᱱᱟ᱾ ᱟᱨ ᱢᱤᱫᱴᱤᱡ ᱟᱹᱲᱟᱹ ᱵᱚᱱ ᱧᱮᱞᱟ, ᱦᱟᱱᱮ᱾ ᱡᱤᱱᱤᱥ ᱛᱮᱫ ᱵᱟᱝ ᱧᱩᱛᱩᱢ ᱠᱟᱛᱮᱫ, ᱡᱤᱱᱤᱥ ᱵᱟᱫᱟᱞ ᱦᱟᱱᱮ ᱢᱮᱱ ᱠᱟᱛᱮᱫ ᱡᱤᱱᱤᱥ ᱩᱫᱩᱜ ᱨᱮᱭᱟᱜ ᱨᱚᱲ᱾ ᱛᱟᱦᱚᱞᱮ ᱦᱟᱱᱮ ᱞᱟᱹᱭ ᱞᱮᱠᱷᱟᱡ ᱪᱮᱫ ᱵᱚ ᱵᱩᱡᱷᱟᱹᱜᱼᱟ? ᱡᱤᱱᱤᱥ ᱛᱮᱫ ᱵᱟᱝ ᱧᱩᱛᱩᱢ ᱠᱟᱛᱮᱫ, ᱡᱤᱱᱤᱥ ᱛᱮᱫ ᱵᱟᱝ ᱧᱩᱛᱩᱢ ᱠᱟᱛᱮᱫ, ᱡᱤᱱᱤᱥ ᱵᱟᱫᱟᱞ ᱛᱮ ᱦᱟᱱᱮ ᱢᱮᱱ ᱠᱟᱛᱮᱫ ᱡᱤᱱᱤᱥ ᱩᱫᱩᱜ ᱨᱮᱭᱟᱜ ᱨᱚᱲ ᱜᱮ ᱦᱟᱱᱮ ᱢᱮᱱᱛᱮ ᱵᱚᱱ ᱵᱩᱡᱷᱟᱹᱜᱼᱟ᱾ ᱤᱱᱟᱹ ᱛᱟᱭᱚᱢ ᱟᱹᱲᱟᱹ ᱵᱚᱱ ᱧᱮᱞᱟ ᱟᱨᱦᱚᱸ᱾ ᱟᱨᱦᱚᱸ ᱢᱮᱱ ᱞᱮᱠᱷᱟᱱ ᱪᱮᱫ? ᱠᱟᱛᱷᱟ ᱛᱚᱸᱜᱮ ᱨᱮᱭᱟᱜ ᱨᱚᱲ᱾ ᱡᱩᱫᱤ ᱟᱨᱦᱚᱸ ᱵᱚᱱ ᱞᱟᱹᱭᱟ, ᱮᱱᱠᱷᱟᱱ ᱫᱚ ᱠᱟᱛᱷᱟ ᱠᱚ ᱦᱟᱸᱜ ᱛᱚᱸᱜᱮ ᱤᱫᱤᱜᱼᱟ, ᱚᱱᱟ ᱨᱮᱱᱟᱜ ᱟᱹᱲᱟᱹ ᱠᱟᱱᱟ᱾ ᱦᱟᱱᱮ, ᱦᱟᱱᱮ ᱞᱟᱹᱭ ᱞᱮᱠᱷᱟᱱ ᱫᱚ ᱫᱤᱥᱟᱹ ᱛᱮᱫ ᱵᱟᱝ ᱧᱩᱛᱩᱢ ᱠᱟᱛᱮᱫ, ᱫᱤᱥᱟᱹ ᱵᱟᱫᱟᱞ ᱦᱟᱱᱛᱮ ᱥᱮ ᱢᱮᱱ ᱠᱟᱛᱮᱫ ᱫᱤᱥᱟᱹ ᱩᱫᱩᱜ ᱨᱮᱭᱟᱜ ᱨᱚᱲ᱾ ᱛᱟᱦᱚᱞᱮ ᱟᱵᱚ ᱡᱟᱦᱟᱸ ᱦᱟᱱᱮ ᱵᱚᱱ ᱞᱟᱹᱭᱮᱜᱼᱟ, ᱚᱱᱟ ᱫᱚ ᱫᱤᱥᱟᱹ ᱩᱫᱩᱜ ᱨᱮᱭᱟᱜ ᱢᱤᱫᱴᱤᱡ ᱨᱚᱲ ᱠᱟᱱᱟ᱾ ᱫᱤᱥᱟᱹ ᱫᱚ ᱟᱵᱚ ᱵᱚᱱ ᱢᱮᱛᱟᱜᱼᱟ ᱥᱮᱦᱮᱫ ᱟᱨ ᱱᱟᱠᱷᱟ ᱵᱚᱱ ᱢᱮᱛᱟᱜᱼᱟ᱾ ᱛᱟᱦᱚᱞᱮ ᱫᱤᱥᱟᱹ ᱨᱮᱱᱟᱜ, ᱫᱤᱥᱟᱹ ᱢᱮᱱ ᱞᱮᱠᱷᱟᱱ ᱫᱚ ᱪᱮᱫ ᱵᱚᱱ ᱢᱮᱛᱟᱜᱼᱟ? ᱟᱨ ᱢᱤᱫᱴᱤᱡ ᱟᱹᱲᱟᱹ ᱦᱩᱭᱩᱜ ᱠᱟᱱᱟ ᱥᱮᱦᱮᱫ ᱦᱚᱸᱵᱚᱱ ᱢᱮᱱᱟ ᱟᱨ ᱵᱟᱝᱠᱷᱟᱱ ᱱᱟᱠᱷᱟ ᱦᱚᱸᱵᱚᱱ ᱢᱮᱱᱟ᱾ ᱠᱷᱚᱱ, ᱠᱷᱚᱱ ᱢᱮᱱ ᱞᱮᱠᱷᱟᱱ ᱫᱚ ᱠᱟᱛᱷᱟ ᱜᱟᱹᱴ ᱨᱮᱭᱟᱜ ᱨᱚᱲ᱾ ᱟᱵᱚ ᱡᱩᱫᱤ ᱠᱷᱚᱱ ᱵᱚ ᱞᱟᱹᱭᱟ, ᱚᱱᱟ ᱫᱚ ᱠᱟᱛᱷᱟ ᱜᱟᱹᱴ ᱨᱮᱭᱟᱜ ᱨᱚᱲ ᱠᱟᱱᱟ᱾ ᱤᱱᱟᱹ ᱯᱚᱨᱮ ᱟᱹᱲᱟᱹ ᱵᱚ ᱧᱮᱞᱟ ᱵᱩᱨᱩ᱾ ᱵᱩᱨᱩ ᱢᱮᱱ ᱞᱮᱠᱷᱟᱱ ᱫᱚ ᱢᱤᱫᱴᱟᱝ ᱡᱤᱱᱤᱥ ᱨᱮᱭᱟᱜ ᱧᱩᱛᱩᱢ᱾ ᱵᱩᱨᱩ ᱡᱩᱫᱤ ᱟᱵᱚ ᱵᱚ ᱞᱟᱹᱭᱟ, ᱢᱤᱫᱴᱟᱝ ᱚᱱᱟ ᱫᱚ ᱡᱤᱱᱤᱥ ᱨᱮᱭᱟᱜ ᱧᱩᱛᱩᱢ ᱠᱟᱱᱟ᱾ ᱞᱮᱠᱟᱱ, ᱞᱮᱠᱟᱱ ᱞᱟᱹᱭ ᱞᱮᱠᱷᱟᱱ ᱫᱚ ᱵᱩᱨᱩ ᱧᱩᱛᱩᱢ ᱡᱮᱞᱮᱠ ᱟᱠᱟᱱ ᱨᱚᱲ᱾ ᱛᱟᱦᱚᱞᱮ ᱵᱩᱨᱩ ᱧᱩᱛᱩᱢ ᱡᱮᱞᱮᱠ, ᱢᱟᱱᱮ ᱚᱸᱰᱮ ᱞᱟᱴᱷᱟ ᱟᱠᱟᱱ ᱨᱚᱲ ᱠᱟᱱᱟ᱾ ᱢᱤᱫᱴᱟᱝ, ᱢᱤᱫᱴᱟᱝ ᱞᱟᱹᱭ ᱞᱮᱠᱷᱟᱱ ᱫᱚ ᱡᱤᱱᱤᱥ ᱨᱮᱭᱟᱜ ᱞᱮᱠᱷᱟ ᱛᱮᱫ᱾ ᱛᱟᱦᱚᱞᱮ ᱢᱤᱫᱴᱟᱝ ᱞᱟᱹᱭ ᱞᱮᱠᱷᱟᱱ ᱫᱚ, ᱢᱤᱫᱴᱟᱝ ᱟᱹᱲᱟᱹ ᱞᱟᱹᱭ ᱞᱮᱠᱷᱟᱱ ᱫᱚ ᱡᱤᱱᱤᱥ ᱨᱮᱭᱟᱜ ᱞᱮᱠᱷᱟ ᱛᱮᱫ᱾ ᱦᱮᱸᱫᱮ, ᱦᱮᱸᱫᱮ ᱨᱚᱲ, ᱪᱮ ᱦᱮᱸᱫᱮ ᱟᱹᱲᱟᱹ ᱢᱮᱱ ᱞᱮᱠᱷᱟᱱ ᱫᱚ ᱨᱤᱢᱤᱞ ᱨᱮᱭᱟᱜ ᱜᱩᱱ ᱛᱮᱫ ᱵᱩᱡᱷᱟᱹᱜ ᱠᱟᱱᱟ᱾ ᱦᱮᱸᱫᱮ ᱞᱟᱹᱭ ᱞᱮᱠᱷᱟᱱ ᱫᱚ ᱨᱤᱢᱤᱞ ᱨᱮᱭᱟᱜ ᱜᱩᱱ ᱛᱮᱫ ᱵᱩᱡᱷᱟᱹᱜ ᱠᱟᱱᱟ᱾ ᱨᱤᱢᱤᱞ, ᱨᱤᱢᱤᱞ ᱞᱟᱹᱭ ᱞᱮᱠᱷᱟᱱ ᱫᱚ ᱡᱤᱱᱤᱥ ᱨᱮᱭᱟᱜ ᱧᱩᱛᱩᱢ᱾ ᱛᱟᱦᱚᱞᱮ ᱨᱤᱢᱤᱞ ᱫᱚ ᱪᱮᱫ ᱠᱟᱱᱟ? ᱢᱤᱫᱴᱤᱡ ᱡᱤᱱᱤᱥ ᱨᱮᱭᱟᱜ ᱧᱩᱛᱩᱢ᱾ ᱵᱟᱹᱭ ᱵᱟᱹᱭ ᱛᱮ, ᱵᱟᱹᱭ ᱵᱟᱹᱭ ᱛᱮ ᱢᱮᱱ ᱞᱮᱠᱷᱟᱱ ᱫᱚ ᱠᱟᱹᱢᱤ ᱨᱮᱭᱟᱜ ᱛᱚᱲ᱾ ᱵᱟᱹᱭ ᱵᱟᱹᱭ ᱛᱮ ᱢᱮᱱ ᱞᱮᱠᱷᱟᱱ ᱫᱚ ᱠᱟᱹᱢᱤ ᱨᱮᱭᱟᱜ ᱛᱚᱲ᱾ ᱟᱹᱲᱟᱹ ᱵᱚᱱ ᱧᱮᱞᱟ, ᱨᱟᱠᱟᱵ ᱦᱤᱡᱩᱜ ᱠᱟᱱᱟ ᱠᱚᱫᱚ᱾ ᱨᱟᱠᱟᱵ ᱦᱤᱡᱩᱜ ᱠᱟᱱᱟ ᱠᱚᱫᱚ ᱟᱹᱲᱟᱹ ᱠᱚᱫᱚ ᱦᱩᱭᱩᱜ ᱠᱟᱱᱟ ᱠᱟᱹᱢᱤ ᱞᱟᱹᱭ ᱨᱮᱭᱟᱜ ᱨᱚᱲ ᱠᱟᱱᱟ᱾ ᱱᱚᱣᱟ ᱠᱚᱫᱚ ᱪᱮᱫ ᱠᱟᱱᱟ? ᱠᱟᱹᱢᱤ ᱞᱟᱹᱭ ᱨᱮᱭᱟᱜ ᱨᱚᱲ ᱠᱟᱱᱟ᱾ ᱟᱹᱲᱟᱹ ᱠᱚᱫᱚ ᱚᱱᱮ ᱚᱱᱠᱟ ᱟᱠᱚᱣᱟᱜ ᱠᱟᱹᱢᱤ ᱟᱨ ᱫᱟᱲᱮ ᱞᱮᱠᱟᱛᱮ ᱟᱨᱮ ᱛᱷᱚᱠ ᱨᱮᱠᱚ ᱦᱟᱹᱴᱤᱧ ᱟᱠᱟᱱᱟ᱾ ᱛᱟᱦᱚᱞᱮ ᱟᱹᱲᱟᱹ ᱠᱚ ᱡᱟᱦᱟᱸ ᱟᱵᱚ ᱵᱚᱱ ᱞᱟᱹᱭᱮᱜᱼᱟ, ᱠᱟᱹᱢᱤ ᱟᱨ ᱫᱟᱲᱮ ᱞᱮᱠᱟᱛᱮ ᱟᱨᱮ ᱛᱷᱚᱠ ᱨᱮᱠᱚ ᱦᱟᱹᱴᱤᱧ ᱟᱠᱟᱱᱟ᱾ ᱚᱱᱟ ᱛᱷᱚᱠ ᱠᱚᱫᱚ ᱯᱟᱹᱨᱤᱥ ᱵᱚᱱ ᱢᱮᱛᱟᱜ ᱠᱟᱱᱟ᱾ ᱟᱨ ᱚᱱᱟ ᱛᱷᱚᱠ ᱠᱚᱫᱚ ᱡᱟᱦᱟᱸ ᱟᱹᱲᱟᱹ ᱠᱚ ᱦᱟᱸᱜ ᱟᱨᱮ ᱛᱷᱚᱠ ᱨᱮ ᱦᱟᱹᱴᱤᱧ ᱟᱠᱟᱱᱟ, ᱚᱱᱟ ᱠᱚᱫᱚ ᱯᱟᱹᱨᱤᱥ ᱦᱚᱸᱵᱚᱱ ᱢᱮᱛᱟᱜ ᱠᱟᱱᱟ᱾ ᱟᱨ ᱚᱱᱟ ᱯᱟᱹᱨᱤᱥ ᱠᱚ ᱨᱮᱭᱟᱜ ᱧᱩᱛᱩᱢ ᱢᱮᱱᱟᱜᱼᱟ᱾ ᱟᱨ ᱚᱱᱟ ᱯᱟᱹᱨᱤᱥ ᱠᱚ ᱨᱮᱭᱟᱜ ᱧᱩᱛᱩᱢ ᱢᱮᱱᱟᱜᱼᱟ᱾ ᱱᱤᱛᱚᱜ ᱫᱚ ᱟᱵᱚ ᱵᱚᱱ ᱧᱮᱞᱟ ᱛᱟᱦᱚᱞᱮ ᱚᱠᱟ ᱟᱨᱮ ᱛᱷᱚᱠ ᱨᱮ ᱦᱟᱹᱴᱤᱧ ᱟᱠᱟᱱᱟ, ᱚᱱᱟ ᱟᱨᱮ ᱛᱷᱚᱠ ᱨᱮᱱᱟᱜ ᱯᱟᱹᱨᱤᱥ ᱧᱩᱛᱩᱢ ᱠᱚᱜᱮ ᱱᱤᱛᱚᱜ ᱫᱚᱵᱚᱱ ᱪᱮᱫᱟ᱾ ᱱᱚᱜᱼᱚᱭ ᱵᱚᱱ ᱧᱮᱞᱮᱜᱼᱟ ᱯᱟᱹᱨᱤᱥ ᱧᱩᱛᱩᱢ ᱠᱚᱫᱚ, ᱟᱨ ᱯᱟᱹᱨᱤᱥ ᱧᱩᱛᱩᱢ ᱠᱚᱫᱚ ᱦᱩᱭᱩᱜ ᱠᱟᱱᱟ, ᱱᱚᱣᱟ ᱫᱚ ᱟᱨᱮ ᱛᱷᱚᱠ ᱨᱮ ᱦᱟᱹᱴᱤᱧ ᱟᱠᱟᱱᱟ᱾ ᱢᱤᱫ ᱨᱮ ᱮᱢ ᱟᱠᱟᱱᱟ ᱧᱩᱱᱩᱢ, ᱵᱟᱨ ᱨᱮ ᱩᱧᱩᱢ, ᱯᱮ ᱨᱮ ᱠᱟᱱᱣᱟ, ᱯᱩᱱ ᱨᱮ ᱜᱩᱱᱩᱱ, ᱢᱚᱬᱮ ᱨᱮ ᱛᱚᱱᱚᱲ, ᱛᱩᱨᱩᱭ ᱨᱮ ᱛᱚᱱᱚᱝ, ᱮᱭᱟᱭ ᱨᱮ ᱜᱟᱹᱱᱟᱹᱴ, ᱦᱟᱱᱣᱟ ᱟᱨ ᱟᱨᱮ ᱨᱮ ᱡᱮᱱᱮᱛ᱾ ᱛᱟᱦᱚᱞᱮ ᱱᱚᱜᱼᱚ ᱱᱚᱣᱟ ᱟᱵᱚ ᱯᱟᱹᱨᱤᱥ ᱧᱩᱛᱩᱢ ᱫᱚ ᱵᱚᱱ ᱯᱟᱲᱦᱟᱣ ᱠᱮᱜᱼᱟ᱾ ᱱᱚᱣᱟ ᱯᱟᱹᱨᱤᱥ ᱜᱮ ᱱᱤᱛᱚᱜ ᱫᱚ ᱢᱤᱢᱤᱫᱴᱟᱜ ᱛᱮ ᱟᱵᱚ ᱵᱚᱱ ᱯᱟᱲᱦᱟᱣᱟ᱾ ᱚᱱᱟ ᱯᱟᱹᱨᱤᱥ ᱠᱚᱫᱚ ᱚᱠᱟ ᱚᱠᱟ ᱠᱚ ᱠᱟᱱᱟ ᱢᱮᱱᱛᱮ᱾ ᱫᱮᱞᱟ ᱛᱟᱦᱚᱞᱮ ᱱᱤᱛᱚᱜ ᱫᱚ ᱧᱩᱱᱩᱢ ᱯᱟᱹᱨᱤᱥ ᱟᱹᱲᱟᱹ ᱵᱚᱱ ᱯᱟᱲᱦᱟᱣᱟ᱾ ᱢᱤᱫ ᱨᱮ ᱮᱢ ᱟᱠᱟᱫ ᱧᱩᱱᱩᱢ ᱯᱟᱹᱨᱤᱥ ᱟᱹᱲᱟᱹ᱾ ᱧᱩᱱᱩᱢ ᱯᱟᱹᱨᱤᱥ ᱟᱹᱲᱟᱹ ᱢᱮᱱ ᱞᱮᱠᱷᱟᱡ ᱫᱚ ᱪᱮᱫ ᱵᱚᱱ ᱵᱩᱡᱷᱟᱹᱜᱼᱟ? ᱦᱚᱲ, ᱫᱟᱨᱮ, ᱫᱷᱤᱨᱤ, ᱦᱟᱹᱛᱤ, ᱦᱚᱭ, ᱥᱤᱛᱩᱝ, ᱫᱟᱜ, ᱥᱤᱧ, ᱧᱤᱫᱟᱹ, ᱥᱮᱛᱟᱜ, ᱟᱹᱭᱩᱵ, ᱫᱤᱥᱟᱹ, ᱫᱟᱲᱮ, ᱢᱚᱱ, ᱩᱭᱦᱟᱹᱨ, ᱟᱹᱲᱟᱹ᱾ ᱱᱚᱜᱼᱚ ᱱᱚᱰᱮ ᱟᱵᱚ ᱡᱟᱦᱟᱸ ᱛᱤᱱᱟᱹᱜ ᱟᱹᱲᱟᱹ ᱵᱚᱱ ᱧᱮᱞ ᱠᱮᱜᱼᱟ, ᱪᱮᱫ ᱪᱮᱫ ᱟᱹᱲᱟᱹ ᱵᱚᱱ ᱧᱮᱞ ᱠᱮᱜᱼᱟ? ᱦᱚᱲ, ᱫᱟᱨᱮ, ᱫᱷᱤᱨᱤ, ᱦᱟᱹᱛᱤ, ᱦᱚᱭ, ᱥᱤᱛᱩᱝ, ᱫᱟᱜ, ᱥᱤᱧ, ᱧᱤᱫᱟᱹ, ᱥᱮᱛᱟᱜ, ᱟᱹᱭᱩᱵ, ᱵᱩᱫᱷᱤ ᱫᱟᱲᱮ, ᱵᱩᱫᱷᱤ ᱫᱤᱥᱟᱹ, ᱫᱟᱲᱮ, ᱢᱚᱱ ᱟᱨ ᱩᱭᱦᱟᱹᱨ᱾ ᱱᱚᱜᱼᱚ ᱱᱚᱣᱟ ᱟᱹᱲᱟᱹ ᱠᱚᱫᱚ ᱧᱩᱛᱩᱢ ᱯᱟᱹᱨᱤᱥ ᱟᱹᱲᱟᱹ ᱠᱟᱱᱟ᱾ ᱠᱟᱹᱨᱩ, ᱜᱟᱹᱞᱩ, ᱵᱷᱚᱨᱚᱛ, ᱜᱟᱝᱱᱟᱹᱭ, ᱞᱩᱜᱩᱵᱩᱨᱩ ᱮᱢᱟᱱ ᱟᱹᱲᱟᱹ ᱠᱚᱫᱚ ᱡᱤᱱᱤᱥ, ᱡᱤᱣᱤᱭᱟᱱ, ᱵᱤᱱ ᱡᱤᱣᱤᱭᱟᱱ, ᱧᱮᱞᱚᱜ ᱵᱟᱝ ᱧᱮᱞᱚᱜ ᱡᱤᱱᱤᱥ ᱨᱮᱭᱟᱜ ᱧᱩᱛᱩᱢ ᱠᱚ ᱯᱚᱴᱮᱞᱚᱜ ᱠᱟᱱᱟ᱾ ᱡᱟᱦᱟᱸ ᱟᱵᱚ ᱵᱚᱱ ᱯᱟᱲᱦᱟᱣ ᱠᱮᱜᱼᱟ, ᱠᱟᱹᱨᱩ, ᱱᱚᱣᱟ ᱫᱚ ᱧᱩᱛᱩᱢ ᱠᱟᱱᱟ, ᱜᱟᱹᱞᱩ ᱦᱚᱸ ᱧᱩᱛᱩᱢ ᱠᱟᱱᱟ, ᱵᱷᱚᱨᱚᱛ ᱦᱚᱸ ᱧᱩᱛᱩᱢ ᱠᱟᱱᱟ, ᱜᱟᱝᱱᱟᱹᱭ ᱦᱚᱸ ᱱᱚᱣᱟ ᱫᱚ ᱱᱟᱹᱭ ᱨᱮᱱᱟᱜ ᱧᱩᱛᱩᱢ ᱠᱟᱱᱟ, ᱞᱩᱜᱩᱵᱩᱨᱩ ᱱᱚᱣᱟ ᱫᱚ ᱵᱩᱨᱩ ᱨᱮᱱᱟᱜ ᱧᱩᱛᱩᱢ ᱠᱟᱱᱟ, ᱮᱢᱟᱱ ᱠᱚᱫᱚ ᱟᱹᱲᱟᱹ ᱠᱚᱫᱚ ᱡᱤᱣᱤᱭᱟᱱ ᱟᱨ ᱵᱤᱱ ᱡᱤᱣᱤᱭᱟᱱ, ᱧᱮᱞᱚᱜ ᱵᱟᱝ ᱧᱮᱞᱚᱜ ᱡᱤᱱᱤᱥ ᱨᱮᱭᱟᱜ ᱧᱩᱛᱩᱢ ᱠᱚ ᱯᱚᱴᱮᱞ ᱮᱫ ᱠᱟᱱᱟ᱾ ᱚᱱᱠᱟᱱᱟᱜ ᱠᱚᱫᱚ ᱧᱩᱱᱩᱢ ᱯᱟᱹᱨᱤᱥ ᱟᱹᱲᱟᱹ ᱵᱚᱱ ᱢᱮᱛᱟᱜ ᱠᱟᱱᱟ᱾ ᱛᱟᱦᱚᱞᱮ ᱧᱩᱱᱩᱢ ᱯᱟᱹᱨᱤᱥ ᱟᱹᱲᱟᱹ ᱫᱚ ᱪᱮᱫ ᱠᱟᱱᱟ? ᱡᱟᱦᱟᱸ ᱟᱵᱚ ᱡᱤᱣᱤᱭᱟᱱ, ᱵᱤᱱ ᱡᱤᱣᱤᱭᱟᱱ, ᱧᱮᱞᱚᱜ ᱵᱟᱝ ᱧᱮᱞᱚᱜ ᱡᱤᱱᱤᱥ ᱨᱮᱭᱟᱜ ᱧᱩᱛᱩᱢ ᱠᱚ ᱯᱚᱴᱮᱞᱚᱜ ᱠᱟᱱᱟ, ᱚᱱᱠᱟᱱᱟᱜ ᱠᱚᱫᱚ ᱧᱩᱱᱩᱢ ᱯᱟᱹᱨᱤᱥ ᱟᱹᱲᱟᱹ ᱵᱚᱱ ᱢᱮᱛᱟᱜ ᱠᱟᱱᱟ᱾ ᱤᱱᱟᱹ ᱛᱟᱭᱚᱢ ᱟᱵᱚ ᱵᱚᱱ ᱯᱟᱲᱦᱟᱣᱟ ᱩᱧᱩᱢ ᱯᱟᱹᱨᱤᱥ ᱟᱹᱲᱟᱹ᱾ ᱩᱧᱩᱢ ᱯᱟᱹᱨᱤᱥ ᱟᱹᱲᱟᱹ ᱢᱮᱱ ᱞᱮᱠᱷᱟᱱ ᱫᱚ ᱪᱮᱫ ᱵᱚᱱ ᱵᱩᱡᱷᱟᱹᱜᱼᱟ? ᱤᱧ, ᱟᱢ, ᱩᱱᱤ, ᱚᱱᱟ, ᱦᱟᱱᱟ, ᱩᱱᱠᱩ, ᱟᱠᱚ ᱵᱟ ᱠᱩᱠᱞᱤ, ᱚᱪᱚᱭ, ᱪᱤᱞᱤ, ᱪᱤᱞᱤ, ᱚᱠᱟ, ᱪᱮᱫ, ᱩᱠᱩᱨ, ᱩᱠᱩᱨᱤᱡ, ᱛᱤᱥ, ᱛᱤᱱᱤᱝ ᱮᱢᱟᱱ ᱠᱚᱫᱚ ᱡᱟᱦᱟᱱ ᱧᱩᱛᱩᱢ ᱵᱚᱫᱚᱞ ᱛᱮ ᱧᱩᱢ ᱟᱹᱨᱩᱜ ᱠᱟᱱᱟ᱾ ᱚᱱᱠᱟᱱᱟᱜ ᱠᱚᱫᱚ ᱩᱧᱩᱢ ᱯᱟᱹᱨᱤᱥ ᱨᱮᱭᱟᱜ ᱟᱹᱲᱟᱹ ᱠᱟᱱᱟ᱾ ᱢᱮᱱᱫᱚ ᱩᱧᱩᱢ ᱯᱟᱹᱨᱤᱥ ᱡᱩᱫᱤ ᱟᱵᱚ ᱵᱚᱱ ᱞᱟᱹᱭᱟ, ᱡᱟᱦᱟᱸ ᱧᱩᱛᱩᱢ ᱵᱚᱫᱚᱞ ᱛᱮ ᱡᱟᱦᱟᱸ ᱵᱟᱹᱭᱥᱟᱹᱜᱼᱟ, ᱢᱮᱱᱫᱚ ᱤᱧ, ᱟᱢ, ᱩᱱᱤ, ᱚᱱᱟ, ᱦᱟᱱᱟ, ᱚᱠᱚᱭ, ᱱᱚᱜᱼᱚ ᱱᱚᱣᱟ ᱠᱚ ᱡᱟᱦᱟᱸ ᱧᱩᱛᱩᱢ ᱵᱚᱫᱚᱞ ᱛᱮ ᱧᱩᱢ ᱟᱹᱨᱩ ᱟᱠᱟᱱᱟ, ᱚᱱᱟ ᱜᱮ ᱦᱟᱸᱜ ᱩᱧᱩᱢ ᱯᱟᱹᱨᱤᱥ ᱨᱮ ᱟᱹᱲᱟᱹ ᱠᱚ ᱢᱮᱛᱟᱜ ᱠᱟᱱᱟ᱾ ᱤᱱᱟᱹ ᱯᱚᱨᱮ ᱟᱵᱚ ᱵᱚᱱ ᱧᱮᱞᱟ ᱠᱟᱱᱣᱟ ᱯᱟᱹᱨᱤᱥ ᱟᱹᱲᱟᱹ᱾ ᱠᱟᱱᱣᱟ ᱯᱟᱹᱨᱤᱥ ᱟᱹᱲᱟᱹ ᱢᱮᱱ ᱞᱮᱠᱷᱟᱡ ᱫᱚ ᱪᱮᱫ ᱵᱚ ᱵᱩᱡᱷᱟᱹᱜᱼᱟ? ᱛᱟᱲᱟᱢ, ᱫᱟᱹᱲ, ᱫᱟᱞ, ᱡᱚᱢ, ᱧᱩ, ᱥᱤᱫ, ᱵᱤᱫ, ᱢᱟᱜ, ᱜᱚᱜ, ᱛᱟᱯ, ᱛᱟᱲᱟᱢ, ᱟᱹᱨᱩᱵ, ᱩᱢ, ᱩᱱᱩᱢ, ᱥᱮᱱ, ᱦᱮᱡ, ᱜᱚᱜ, ᱜᱤᱰᱤ, ᱫᱚᱦᱚ ᱮᱢᱟᱱ ᱟᱹᱲᱟᱹ ᱠᱚᱫᱚ ᱠᱟᱹᱢᱤ ᱨᱮᱭᱟᱜ ᱠᱟᱛᱷᱟ ᱠᱚ ᱯᱚᱴᱮᱞᱚᱜ ᱠᱟᱱᱟ᱾ ᱟᱵᱚ ᱡᱟᱦᱟᱸ ᱛᱤᱱᱟᱹᱜ ᱱᱚᱰᱮ ᱟᱹᱲᱟᱹ ᱵᱚᱱ ᱧᱮᱞ ᱠᱮᱜᱼᱟ, ᱚᱱᱟ ᱠᱚᱫᱚ ᱠᱟᱹᱢᱤ ᱨᱮᱭᱟᱜ ᱠᱟᱛᱷᱟ ᱜᱮ ᱯᱚᱴᱮᱞᱚᱜ ᱠᱟᱱᱟ᱾ ᱚᱱᱮ ᱚᱱᱠᱟᱱ ᱟᱹᱲᱟᱹ ᱠᱚᱫᱚ ᱠᱟᱱᱣᱟ ᱯᱟᱹᱨᱤᱥ ᱟᱹᱲᱟᱹ ᱠᱚ ᱢᱮᱛᱟᱜ ᱠᱟᱱᱟ᱾ ᱢᱮᱱ ᱜᱟᱱᱚᱜᱼᱟ, ᱡᱟᱦᱟᱸ ᱟᱵᱚ ᱠᱟᱹᱢᱤ ᱨᱮᱭᱟᱜ ᱟᱹᱲᱟᱹ ᱵᱚᱱ ᱧᱟᱢ, ᱚᱱᱟ ᱠᱚᱫᱚ ᱠᱟᱱᱣᱟ ᱯᱟᱹᱨᱤᱥ ᱟᱹᱲᱟᱹ ᱠᱚ ᱢᱮᱛᱟᱜ ᱠᱟᱱᱟ᱾ ᱤᱱᱟᱹ ᱛᱟᱭᱚᱢ ᱟᱵᱚ ᱵᱚᱱ ᱯᱟᱲᱦᱟᱣᱟ ᱜᱩᱱᱩᱱ ᱯᱟᱹᱨᱤᱥ ᱟᱹᱲᱟᱹ᱾ ᱜᱩᱱᱩᱱ ᱯᱟᱹᱨᱤᱥ ᱟᱹᱲᱟᱹ ᱠᱚᱫᱚ ᱚᱠᱟ ᱠᱚ ᱠᱟᱱᱟ? ᱵᱩᱜᱤ, ᱵᱟᱹᱲᱤᱡ, ᱟᱨᱟᱜ, ᱯᱩᱸᱰ, ᱦᱮᱣᱮᱨ, ᱦᱟᱲᱦᱟᱫ, ᱥᱚᱡᱷᱮ, ᱠᱟᱬᱵᱮ, ᱴᱟᱥᱨᱟᱦᱟ, ᱯᱚᱫᱨᱚ, ᱠᱮᱴᱮᱡ, ᱞᱟᱹᱵᱤᱫ, ᱩᱥᱩᱞ, ᱯᱷᱮᱰ, ᱟᱹᱰᱤ, ᱟᱭᱢᱟ, ᱴᱮᱢᱮᱡ, ᱜᱟᱹᱦᱤᱨ, ᱡᱤᱞᱤᱧ, ᱠᱷᱟᱴᱚ, ᱥᱩᱨ, ᱥᱟᱺᱜᱤᱧ ᱮᱢᱟᱱ ᱟᱹᱲᱟᱹ ᱠᱚᱫᱚ ᱜᱩᱱ ᱯᱟᱹᱨᱤᱥ ᱟᱹᱲᱟᱹ ᱨᱮᱭᱟᱜ ᱜᱩᱱ ᱛᱮᱫ ᱠᱚ ᱯᱚᱴᱮᱞ ᱮᱫᱼᱟ᱾ ᱛᱟᱦᱚᱞᱮ ᱜᱩᱱᱩᱱ ᱯᱟᱹᱨᱤᱥ ᱫᱚ ᱡᱟᱦᱟᱸ ᱜᱩᱱ ᱜᱮ ᱯᱚᱴᱮᱞᱚᱜ ᱠᱟᱱᱟ, ᱚᱱᱠᱟᱱᱟᱜ ᱠᱚᱫᱚ ᱜᱩᱱᱩᱱ ᱯᱟᱹᱨᱤᱥ ᱟᱹᱲᱟᱹ ᱠᱚ ᱢᱮᱛᱟᱜ ᱠᱟᱱᱟ᱾ ᱤᱱᱟᱹ ᱛᱟᱭᱚᱢ ᱟᱵᱚ ᱵᱚᱱ ᱯᱟᱲᱦᱟᱣᱟ ᱛᱚᱱᱚᱲ᱾ ᱛᱚᱱᱚᱲ ᱯᱟᱹᱨᱤᱥ ᱢᱮᱱ ᱞᱮᱠᱷᱟᱡ ᱫᱚ ᱪᱮᱫ ᱵᱚᱱ ᱵᱩᱡᱷᱟᱹᱜᱼᱟ? ᱞᱚᱜᱚᱱ, ᱵᱟᱹᱭ ᱵᱟᱹᱭ, ᱨᱮᱸᱡᱮ ᱨᱮᱸᱡᱮ, ᱞᱮᱜᱮᱡ, ᱯᱷᱤᱲᱟᱹ ᱯᱷᱟᱸᱴ, ᱵᱟᱨᱟᱝ ᱵᱟᱨᱟᱝ, ᱡᱷᱤᱨᱚ ᱡᱷᱚᱨᱚ, ᱵᱷᱟᱹᱭ ᱵᱷᱟᱹᱭ, ᱫᱷᱟᱯᱚᱲ ᱫᱷᱟᱯᱚᱲ, ᱞᱮᱜᱮᱫ, ᱥᱚᱯᱚᱫ, ᱡᱤᱲᱤᱫ ᱡᱤᱲᱤᱫ, ᱦᱤᱸᱥᱤᱫ ᱦᱤᱸᱥᱤᱫ, ᱦᱟᱫᱟᱨ ᱦᱟᱫᱟᱨ, ᱟᱹᱭᱩᱵ ᱟᱹᱭᱩᱵ, ᱛᱩᱨᱩᱢ ᱮᱢᱟᱱ ᱠᱚᱫᱚ ᱠᱟᱹᱢᱤ ᱨᱮᱭᱟᱜ ᱛᱚᱲ ᱛᱮᱫ ᱠᱚ ᱞᱟᱹᱭᱮᱫᱟ᱾ ᱡᱟᱦᱟᱸ ᱠᱟᱹᱢᱤ ᱨᱮᱭᱟᱜ ᱛᱚᱲ ᱛᱮᱫ ᱠᱚ ᱞᱟᱹᱭᱟ, ᱚᱱᱟ ᱫᱚ ᱚᱱᱠᱟ ᱠᱚ ᱫᱟᱲᱮ ᱨᱮᱭᱟᱜ, ᱚᱠᱟ ᱫᱚ ᱚᱠᱛᱚ ᱨᱮᱭᱟᱜ, ᱚᱠᱟ ᱫᱚ ᱥᱟᱰᱮ ᱨᱮᱭᱟᱜ, ᱟᱨ ᱚᱱᱮ ᱚᱱᱠᱟᱱ ᱟᱹᱲᱟᱹ ᱠᱚᱫᱚ ᱛᱚᱱᱚᱲ ᱯᱟᱹᱨᱤᱥ ᱟᱹᱲᱟᱹ ᱠᱚ ᱢᱮᱛᱟᱜ ᱠᱟᱱᱟ᱾ ᱱᱚᱣᱟ ᱠᱚᱫᱚ ᱠᱟᱱᱣᱟ ᱨᱮᱭᱟᱜ ᱜᱩᱱ ᱠᱟᱱᱟ᱾ ᱛᱟᱦᱚᱞᱮ ᱱᱚᱰᱮ ᱟᱵᱚ ᱡᱟᱦᱟᱸ ᱛᱤᱱᱟᱹᱜ ᱵᱚᱱ ᱯᱟᱲᱦᱟᱣ ᱠᱮᱜᱼᱟ, ᱱᱚᱣᱟ ᱫᱚ ᱠᱟᱱᱣᱟᱨ ᱨᱮᱭᱟᱜ ᱜᱩᱱ ᱠᱟᱱᱟ᱾ ᱛᱚᱱᱚᱞ ᱯᱟᱹᱨᱤᱥ ᱫᱚ ᱠᱟᱱᱣᱟᱨ ᱨᱮᱭᱟᱜ ᱜᱩᱱ ᱠᱟᱱᱟ᱾ ᱤᱱᱟᱹ ᱛᱟᱭᱚᱢ ᱟᱵᱚ ᱵᱚᱱ ᱯᱟᱲᱦᱟᱣᱟ ᱛᱚᱱᱚᱝ᱾ ᱛᱚᱱᱚᱝ ᱯᱟᱹᱨᱤᱥ ᱟᱹᱲᱟᱹ ᱫᱚ ᱪᱮᱫ ᱠᱟᱱᱟ? ᱟᱨ, ᱟᱨ, ᱵᱟᱝᱠᱷᱟᱱ, ᱮᱱᱠᱷᱟᱱ, ᱟᱨ ᱵᱟᱝ, ᱵᱟᱝᱠᱷᱟᱱ ᱦᱚᱸ, ᱟᱨᱦᱚᱸ, ᱟᱫᱚ, ᱠᱷᱟᱹᱡᱩᱜ, ᱠᱷᱟᱱᱮᱠ ᱮᱢᱟᱱ ᱟᱹᱲᱟᱹ ᱠᱚᱫᱚ ᱮᱴᱟᱜ ᱮᱴᱟᱜ ᱟᱹᱲᱟᱹ ᱠᱚ ᱟᱹᱭᱟᱹᱛ ᱠᱚ ᱛᱚᱸᱜᱮ ᱨᱮᱭᱟᱜ ᱠᱟᱛᱷᱟ ᱠᱚ ᱯᱚᱴᱮ ᱞᱮᱫᱟᱭ᱾ ᱛᱟᱦᱞᱮ ᱮᱴᱟᱜ, ᱢᱟᱱᱮ ᱵᱟᱨᱭᱟ ᱟᱹᱭᱟᱹᱛ ᱨᱮᱱᱟᱜ ᱠᱟᱛᱷᱟ ᱛᱚᱸᱜᱮ ᱠᱷᱟᱱᱮ ᱚᱱᱟ ᱫᱚ ᱛᱚᱱᱚᱝ ᱯᱟᱹᱨᱤᱥ ᱵᱚᱱ ᱢᱮᱛᱟᱜ ᱠᱟᱱᱟ᱾ ᱚᱱᱮ ᱚᱱᱠᱟᱱ ᱟᱹᱲᱟᱹ ᱠᱚᱫᱚ ᱛᱚᱱᱚᱝ ᱯᱟᱹᱨᱤᱥ ᱨᱮᱭᱟᱜ ᱟᱹᱲᱟᱹ ᱠᱟᱱᱟ, ᱡᱟᱦᱟᱸ ᱟᱵᱚ ᱵᱚᱱ ᱞᱟᱹᱭᱮᱜᱼᱟ ᱟᱨ, ᱟᱨ ᱵᱟᱝᱠᱷᱟᱱ, ᱮᱱᱠᱷᱟᱱ, ᱟᱨ ᱵᱟᱝ, ᱵᱟᱝᱠᱷᱟᱱ ᱦᱚᱸ, ᱟᱨᱦᱚᱸ᱾ ᱱᱚᱜᱼᱚ ᱱᱚᱣᱟ ᱢᱤᱢᱤᱫᱴᱟᱝ ᱟᱹᱲᱟᱹ ᱠᱚᱫᱚ ᱛᱚᱱᱚᱝ ᱯᱟᱹᱨᱤᱥ ᱟᱹᱲᱟᱹ ᱠᱟᱱᱟ᱾ ᱱᱤᱛᱚᱜ ᱟᱵᱚ ᱵᱚᱱ ᱧᱮᱞᱟ ᱜᱟᱹᱱᱟᱹᱛ ᱯᱟᱹᱨᱤᱥ ᱟᱹᱲᱟᱹ᱾ ᱜᱟᱹᱱᱟᱹᱛ ᱯᱟᱹᱨᱤᱥ ᱟᱹᱲᱟᱹ ᱠᱚᱫᱚ ᱪᱮᱫ ᱪᱮᱫ ᱠᱟᱱᱟ? ᱨᱮ, ᱨᱮᱭᱟᱜ, ᱛᱮ, ᱛᱮᱭᱟᱜ, ᱛᱮ, ᱛᱮᱭᱟᱜ, ᱠᱮ, ᱠᱮᱛᱮᱫ, ᱴᱷᱮᱱ, ᱴᱷᱮᱱ ᱠᱷᱚᱱ, ᱫᱟᱨᱮ ᱠᱷᱚᱱ, ᱨᱤᱱ, ᱨᱤᱱᱤᱡ, ᱟᱜ, ᱤᱡ ᱮᱢᱟᱱ ᱟᱹᱲᱟᱹ ᱠᱚᱫᱚ ᱢᱤᱢᱤᱫᱴᱟᱝ ᱟᱹᱲᱟᱹ ᱛᱩᱞᱩᱡ ᱟᱨ ᱢᱤᱢᱤᱫᱴᱟᱝ ᱟᱹᱲᱟᱹ ᱠᱚ ᱜᱟᱹᱴ ᱢᱤᱫ ᱮᱫᱟᱭ᱾ ᱱᱚᱜᱼᱚ ᱱᱚᱣᱟ ᱠᱚ ᱡᱟᱦᱟᱸ ᱠᱚ ᱟᱵᱚ ᱵᱚᱱ ᱧᱮᱞᱮᱫᱼᱟ ᱨᱮ, ᱨᱮᱭᱟᱜ, ᱚᱱᱟ ᱠᱚᱫᱚ ᱢᱤᱫᱴᱟᱝ ᱜᱟᱹᱱᱟᱹᱛ ᱟᱹᱲᱟᱹ ᱠᱟᱱᱟ᱾ ᱚᱱᱠᱟᱱ ᱟᱹᱲᱟᱹ ᱠᱚᱫᱚ ᱜᱟᱹᱱᱟᱹᱛ ᱯᱟᱹᱨᱤᱥ ᱨᱮᱭᱟᱜ ᱟᱹᱲᱟᱹ ᱠᱚ ᱠᱟᱱᱟ᱾ ᱛᱟᱦᱚᱞᱮ ᱱᱚᱜᱼᱚ ᱱᱚᱣᱟ ᱠᱚᱫᱚ ᱢᱤᱫᱴᱟᱝ ᱜᱟᱹᱱᱟᱹᱛ ᱯᱟᱹᱨᱤᱥ ᱨᱮᱭᱟᱜ ᱟᱹᱲᱟᱹ ᱠᱚ ᱠᱟᱱᱟ᱾ ᱤᱱᱟᱹ ᱛᱟᱭᱚᱢ ᱟᱵᱚ ᱵᱚᱱ ᱧᱮᱞᱟ ᱦᱟᱱᱟᱣ ᱯᱟᱹᱨᱤᱥ ᱟᱹᱲᱟᱹ᱾ ᱦᱟᱱᱟᱣ ᱯᱟᱹᱨᱤᱥ ᱟᱹᱲᱟᱹ ᱞᱟᱹᱭ ᱞᱮᱠᱷᱟᱡ ᱫᱚ ᱟᱵᱚ ᱪᱮᱫ ᱵᱚ ᱵᱩᱡᱷᱟᱹᱜᱼᱟ? ᱦᱟᱱᱟᱣ ᱯᱟᱹᱨᱤᱥ ᱟᱹᱲᱟᱹ: ᱦᱟᱱᱮ, ᱮᱞᱟ, ᱮ, ᱮᱦᱚ, ᱮᱜᱚ, ᱫᱮᱞᱟ, ᱫᱮᱞᱟ ᱥᱮ, ᱢᱟᱥᱮ, ᱦᱮᱸᱫᱟ ᱦᱚ, ᱮᱛᱮ ᱦᱚ, ᱩᱭ, ᱦᱚᱸ ᱜᱚ, ᱵᱟ, ᱵᱟᱝ, ᱦᱚᱭ, ᱦᱮᱸ, ᱦᱤᱧ, ᱦᱚ, ᱰᱚᱨ, ᱦᱤᱸᱰᱟᱹ, ᱦᱤᱸᱰᱟᱹ, ᱛᱤ ᱛᱮ, ᱥᱟ, ᱰᱩᱨ, ᱰᱩᱨᱩᱡ, ᱞᱮᱞᱮ, ᱦᱟᱹᱲᱤ, ᱜᱩᱱᱤ, ᱜᱩᱱᱤ, ᱯᱩᱥᱤ, ᱯᱩᱥᱤᱡ, ᱦᱟᱞᱟ, ᱦᱟᱣ, ᱦᱟᱭ, ᱦᱟᱭᱨᱮ, ᱚᱦᱚᱭ, ᱪᱷᱤ, ᱢᱤ ᱞᱮᱠᱟᱱᱟᱜ ᱟᱹᱲᱟᱹ ᱠᱚᱫᱚ ᱦᱟᱱᱟᱣ ᱯᱟᱹᱨᱤᱥ ᱨᱮᱭᱟᱜ ᱟᱹᱲᱟᱹ ᱠᱚ ᱠᱟᱱᱟ᱾ ᱱᱚᱜᱼᱚ ᱱᱚᱣᱟ ᱡᱟᱦᱟᱸ ᱛᱤᱱᱟᱹᱜ ᱱᱤᱛᱚᱜ ᱵᱚᱱ ᱧᱮᱞ ᱯᱟᱲᱦᱟᱣ ᱠᱮᱜᱼᱟ, ᱱᱚᱣᱟ ᱠᱚᱫᱚ ᱦᱟᱱᱟᱣ ᱯᱟᱹᱨᱤᱥ ᱟᱹᱲᱟᱹ ᱠᱚ ᱠᱟᱱᱟ᱾ ᱱᱤᱛᱚᱜ ᱟᱵᱚ ᱵᱚᱱ ᱯᱟᱲᱦᱟᱣᱟ ᱡᱮᱱᱮᱛ ᱯᱟᱹᱨᱤᱥ ᱟᱹᱲᱟᱹ᱾ ᱡᱮᱱᱮᱛ ᱯᱟᱹᱨᱤᱥ ᱟᱹᱲᱟᱹ ᱠᱚᱫᱚ ᱚᱠᱟ ᱠᱚ ᱠᱟᱱᱟ? ᱚᱴᱚ, ᱛᱟᱨᱟ, ᱫᱟᱨᱟ, ᱦᱚᱫ, ᱜᱚᱫ, ᱧᱚᱜ, ᱥᱟᱹᱭᱤᱡ, ᱞᱮᱠᱟ, ᱛᱩᱞᱩᱡ, ᱡᱟᱠ, ᱫᱚ, ᱡᱮ, ᱪᱚ, ᱦᱮᱸᱪᱚ, ᱤᱫᱩᱪᱚ, ᱟᱹᱱᱩᱡ, ᱟᱹᱦᱤᱡ, ᱠᱚ, ᱟᱠᱟ, ᱟᱠᱟᱫ, ᱮᱱ, ᱞᱮ, ᱮᱫ ᱞᱮᱠᱟᱱᱟᱜ ᱠᱚᱫᱚ ᱮᱢᱟᱱ ᱟᱹᱲᱟᱹ ᱠᱚᱫᱚ ᱥᱟᱶ ᱡᱮᱞᱮᱫ ᱠᱟᱛᱮᱱ ᱚᱱᱟ ᱟᱹᱲᱟᱹ ᱠᱚᱫᱚ ᱠᱟᱹᱢᱤ ᱛᱚᱲ ᱟᱨ ᱵᱟᱝ ᱫᱟᱲᱮ ᱠᱚ ᱦᱟᱨᱟ ᱮᱫᱼᱟ᱾ ᱚᱱᱠᱟᱱᱟᱜ ᱠᱚᱫᱚ ᱡᱮᱱᱮᱛ ᱯᱟᱹᱨᱤᱥ ᱟᱹᱲᱟᱹ ᱠᱟᱱᱟ᱾ ᱱᱚᱣᱟ ᱫᱚ ᱦᱟᱹᱴᱤᱧ ᱢᱮᱱᱟᱜᱼᱟ᱾ ᱛᱟᱦᱚᱞᱮ ᱡᱮᱱᱮᱛ ᱯᱟᱹᱨᱤᱥ ᱟᱹᱲᱟᱹ ᱫᱚ ᱟᱨᱦᱚᱸ ᱦᱟᱹᱴᱤᱧ ᱢᱮᱱᱟᱜᱼᱟ᱾ ᱫᱮᱞᱟ ᱛᱟᱦᱚᱞᱮ ᱚᱱᱟ ᱛᱤᱱᱟᱹᱜ ᱵᱷᱟᱜᱽ ᱨᱮ ᱦᱟᱹᱴᱤᱧ ᱟᱠᱟᱱᱟ, ᱚᱱᱟ ᱠᱚᱜᱮ ᱱᱤᱛᱚᱜ ᱫᱚᱵᱚᱱ ᱯᱟᱲᱦᱟᱣᱟ᱾ ᱛᱟᱦᱚᱞᱮ ᱡᱮᱱᱮᱛ ᱯᱟᱹᱨᱤᱥ ᱟᱹᱲᱟᱹ ᱫᱚ ᱟᱨᱦᱚᱸ ᱦᱟᱹᱴᱤᱧ ᱟᱠᱟᱱᱟ, ᱠᱟᱱᱣᱟ ᱡᱮᱱᱮᱛ, ᱜᱟᱹᱱᱟᱹᱲ ᱡᱮᱱᱮᱛ, ᱛᱚᱱᱚᱝ ᱡᱮᱱᱮᱛ ᱟᱨ ᱛᱚᱱᱚᱲ ᱡᱮᱱᱮᱛ᱾ ᱟᱨ ᱢᱤᱫᱴᱤᱡ ᱦᱩᱭᱩᱜ ᱠᱟᱱᱟ ᱛᱚᱱᱚᱲ ᱥᱟᱶᱛᱮ ᱛᱚᱱᱚᱝ ᱡᱮᱱᱮᱛ᱾ ᱛᱟᱦᱚᱞᱮ ᱱᱤᱛᱚᱜ ᱫᱚ ᱱᱚᱣᱟ ᱜᱮ ᱢᱤᱢᱤᱫᱴᱟᱜ ᱛᱮᱵᱚᱱ ᱯᱟᱲᱦᱟᱣᱟ᱾ ᱱᱤᱛᱚᱜ ᱟᱵᱚ ᱵᱚᱱ ᱧᱮᱞᱟ ᱠᱟᱱᱣᱟ ᱡᱮᱱᱮᱛ᱾ ᱠᱟᱱᱣᱟ ᱡᱮᱱᱮᱛ ᱢᱮᱱ ᱞᱮᱠᱷᱟᱱ ᱟᱵᱚ ᱪᱮᱫ ᱵᱚᱱ ᱵᱩᱡᱷᱟᱹᱜᱼᱟ? ᱠᱟᱱᱣᱟ ᱡᱮᱱᱮᱛ, ᱚᱜ, ᱠᱮ, ᱠᱟᱜ, ᱠᱟᱱᱟ, ᱟᱠᱟᱱᱟ, ᱟᱠᱟᱫ, ᱮᱫ, ᱞᱮᱫ, ᱮᱱ, ᱞᱮᱱ, ᱱᱟᱦᱟᱜ, ᱦᱟ ᱮᱢᱟᱱ ᱠᱚᱫᱚ ᱠᱟᱱᱣᱟ ᱡᱮᱱᱮᱛ ᱟᱹᱲᱟᱹ ᱠᱟᱱᱟ᱾ ᱱᱚᱜᱼᱚ ᱱᱚᱣᱟ ᱠᱚᱫᱚ ᱟᱵᱚ ᱠᱟᱱᱣᱟ ᱡᱮᱱᱮᱛ ᱟᱹᱲᱟᱹ ᱵᱚᱱ ᱧᱮᱞ ᱠᱟᱜᱼᱟ᱾ ᱛᱟᱦᱚᱞᱮ ᱱᱤᱛᱚᱜ ᱟᱵᱚ ᱵᱚᱱ ᱧᱮᱞᱟ ᱜᱟᱹᱱᱟᱹᱴ ᱡᱮᱱᱮᱛ ᱟᱹᱲᱟᱹ᱾ ᱜᱟᱹᱱᱟᱹᱴ ᱡᱮᱱᱮᱛ ᱟᱹᱲᱟᱹ ᱠᱚ ᱠᱟᱱᱟ, ᱦᱩᱭᱩᱜ ᱠᱟᱱᱟ ᱫᱷᱟᱹᱨᱤᱡ, ᱦᱟᱹᱵᱤᱡ, ᱞᱟᱹᱜᱤᱫ, ᱠᱷᱟᱹᱛᱤᱨ, ᱡᱚᱠᱷᱮᱫ, ᱢᱟᱹᱛ ᱨᱮ, ᱛᱟᱞᱟ ᱨᱮ, ᱥᱮᱫ, ᱥᱮᱱ, ᱥᱮᱡ, ᱛᱩᱞᱩᱡ, ᱥᱟᱞᱟᱜ, ᱥᱟᱶ, ᱫᱷᱟᱣ, ᱯᱤᱪᱷᱤ ᱞᱮᱠᱟᱱᱟᱜ ᱠᱚᱫᱚ ᱜᱟᱹᱱᱟᱹᱛ ᱡᱮᱱᱮᱛ ᱟᱹᱲᱟᱹ ᱠᱚ ᱠᱟᱱᱟ᱾ ᱤᱱᱟᱹ ᱛᱟᱭᱚᱢ ᱟᱵᱚ ᱵᱚᱱ ᱧᱮᱞᱟ ᱛᱚᱱᱚᱝ ᱡᱮᱱᱮᱛ ᱟᱹᱲᱟᱹ ᱠᱚ᱾ ᱮᱱᱛᱮᱱ, ᱢᱮᱱᱛᱮᱱ, ᱠᱷᱚᱱ, ᱞᱮ, ᱞᱮᱠᱷᱟᱱ, ᱠᱷᱟᱱᱮᱠ, ᱠᱷᱟᱹᱡᱩᱠ, ᱮᱱᱮᱡ, ᱮᱱᱟᱝ, ᱪᱮ, ᱪᱮᱞᱮ, ᱪᱮᱞᱮᱱ, ᱚᱱᱛᱮ ᱞᱮᱠᱟᱱᱟᱜ ᱠᱚᱫᱚ ᱛᱚᱱᱚᱝ ᱡᱮᱱᱮᱛ ᱠᱟᱱᱟ᱾ ᱱᱚᱣᱟ ᱫᱚ ᱛᱚᱱᱚᱝ ᱡᱮᱱᱮᱛ ᱟᱹᱲᱟᱹ ᱠᱚ ᱠᱟᱱᱟ᱾ ᱤᱱᱟᱹ ᱯᱚᱨᱮ ᱵᱚᱱ ᱧᱮᱞᱟ ᱛᱚᱱᱚᱞ ᱡᱮᱱᱮᱛ᱾ ᱱᱟᱯᱟᱭ, ᱫᱟᱯᱚᱲ, ᱧᱚᱜ, ᱥᱟᱹᱭᱤᱡ, ᱛᱷᱟᱨᱟ, ᱫᱟᱨᱟ, ᱛᱚᱨᱟ, ᱫᱷᱟᱨᱟ, ᱡᱟᱠ, ᱡᱟᱠᱟᱛ, ᱜᱮ, ᱫᱚ, ᱥᱮ, ᱦᱟᱯᱮ, ᱟᱹᱣᱨᱤ, ᱡᱚᱛᱚ, ᱥᱩᱢᱩᱝ, ᱞᱮᱠᱟ, ᱢᱟᱪᱷᱟ, ᱦᱚᱫ, ᱜᱚᱫ ᱞᱮᱠᱟᱱᱟᱜ ᱠᱚᱫᱚ ᱛᱚᱱᱚᱞ ᱡᱮᱱᱮᱛ ᱯᱟᱹᱨᱤᱥ᱾ ᱛᱟᱦᱚᱞᱮ ᱱᱚᱜᱼᱚ ᱱᱟ ᱠᱚᱫᱚ ᱡᱚᱛᱚ ᱛᱚᱱᱚᱞ ᱡᱮᱱᱮᱛ ᱯᱟᱹᱨᱤᱥ ᱠᱚ ᱠᱟᱱᱟ᱾ ᱤᱱᱟᱹ ᱯᱚᱨᱮ ᱟᱵᱚ ᱵᱚᱱ ᱯᱟᱲᱦᱟᱣᱟ ᱛᱚᱱᱚᱞ ᱥᱟᱶᱛᱮ ᱛᱚᱱᱚᱝ ᱡᱮᱱᱮᱛ᱾ ᱛᱟᱦᱚᱞᱮ ᱛᱚᱱᱚᱞ ᱥᱟᱶᱛᱮ ᱛᱚᱱᱚᱝ ᱡᱮᱱᱮᱛ ᱯᱟᱹᱨᱤᱥ ᱫᱚ ᱪᱮᱫ ᱠᱚ ᱠᱟᱱᱟ? ᱢᱮᱱᱫᱚ ᱟᱹᱲᱟᱹ ᱫᱚ ᱪᱮᱫ ᱪᱮᱫ ᱟᱹᱲᱟᱹ ᱠᱚ ᱠᱟᱱᱟ? ᱟᱱᱮᱡ, ᱮᱱᱟᱝ, ᱪᱮ, ᱪᱮᱞᱮᱱ, ᱥᱮᱧ, ᱯᱟᱪᱷᱮ, ᱵᱟᱪᱷᱮ ᱮᱢᱟᱱᱟᱜ ᱠᱚᱫᱚ ᱛᱚᱱᱚᱞ ᱥᱟᱶᱛᱮ ᱛᱚᱱᱚᱝ ᱨᱮᱭᱟᱜ ᱦᱚᱸᱠᱚ ᱠᱟᱹᱢᱤ ᱠᱟᱱᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱫᱚ ᱟᱵᱚ ᱵᱚᱱ ᱯᱟᱲᱦᱟᱣᱟ ᱱᱟᱜ ᱜᱚᱨᱚᱱ, ᱜᱚᱴᱟᱝ ᱟᱨ ᱡᱟᱱᱟᱝ᱾ ᱱᱚᱣᱟ ᱫᱚ ᱟᱨ ᱢᱤᱫᱴᱤᱡ ᱵᱷᱤᱰᱤᱭᱳ ᱨᱮᱵᱚᱱ ᱯᱟᱲᱦᱟᱣᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾